ᱡᱚᱦᱟᱨ ᱜᱮ ᱥᱟᱱᱟᱢ ᱠᱚᱜᱮ, ᱞᱟᱹᱴᱩ ᱠᱚᱫᱚ ᱡᱚᱦᱟᱨ ᱟᱨ ᱠᱟᱹᱴᱤᱡ ᱠᱚᱫᱚ ᱫᱩᱞᱟᱹᱲ ᱪᱟᱞ ᱠᱟᱛᱮ ᱛᱮᱦᱮᱧᱟᱜ ᱠᱞᱟᱥ ᱤᱧ ᱮᱛᱚᱦᱚᱵ ᱮᱫᱟ᱾ ᱛᱮᱦᱮᱧᱟᱜ ᱡᱟᱦᱟᱸ ᱠᱞᱟᱥ ᱠᱟᱱᱟ, ᱚᱱᱟ ᱠᱞᱟᱥ ᱫᱚ ᱦᱩᱭᱩᱜ ᱠᱟᱱᱟ ᱥᱠᱮᱞ, ᱥᱠᱮᱞ ᱢᱮᱡᱚᱨ, ᱢᱟᱭᱱᱚᱨ᱾ ᱛᱚ ᱥᱠᱮᱞ ᱫᱚ ᱢᱚᱴᱟᱢᱩᱴᱤ ᱫᱚᱵᱚᱱ ᱵᱟᱲᱟᱭ ᱜᱮᱭᱟᱵᱚᱱ᱾ ᱛᱚ ᱱᱚᱣᱟ ᱥᱠᱮᱞ ᱪᱤᱠᱟᱹᱛᱮ ᱡᱩᱛᱩᱜ ᱠᱟᱱᱟ ᱥᱮ ᱪᱤᱠᱟᱹᱛᱮ ᱵᱚᱱ ᱵᱟᱲᱟᱭ ᱧᱟᱢᱟᱵᱚᱱ? ᱩᱱᱟᱹᱜ ᱜᱟᱱ ᱠᱤ, ᱩᱱᱟᱹᱜ ᱜᱟᱱ ᱠᱤ ᱨᱮ ᱟᱭᱢᱟ ᱢᱮᱱᱟᱜᱼᱟ ᱥᱠᱮᱞ᱾ ᱟᱫᱚ ᱱᱚᱣᱟ ᱠᱚ ᱥᱠᱮᱞ ᱫᱚ ᱥᱚᱵ ᱥᱚᱢᱚᱭ ᱢᱩᱠᱷᱚᱥᱛᱚ ᱫᱚᱦᱚ ᱫᱚ ᱥᱚᱢᱵᱷᱚᱵ ᱵᱟᱝ ᱠᱟᱱᱟ᱾ ᱚᱱᱟ ᱠᱷᱟᱹᱛᱤᱨ ᱛᱮ ᱪᱤᱠᱟᱹᱛᱮ ᱚᱞᱯᱚ ᱥᱚᱢᱚᱭ ᱛᱮ ᱪᱮᱫ ᱞᱮᱠᱟ ᱛᱮᱵᱚᱱ ᱥᱮᱬᱟᱭᱟᱵᱚᱱ, ᱚᱠᱟᱴᱟᱜ ᱫᱚ ᱢᱮᱡᱚᱨ ᱥᱠᱮᱞ ᱠᱟᱱᱟ, ᱚᱱᱟ ᱵᱟᱲᱟᱭ ᱞᱟᱹᱜᱤᱫ ᱜᱮ ᱱᱚᱣᱟ ᱠᱞᱟᱥ᱾ ᱟᱨ ᱱᱚᱣᱟ ᱠᱞᱟᱥ ᱨᱮᱵᱚᱱ ᱵᱟᱲᱟᱭᱟᱵᱚᱱ ᱯᱨᱚᱛᱤᱴᱤ ᱥᱠᱮᱞ ᱪᱮᱫ ᱞᱮᱠᱟᱛᱮ ᱦᱩᱭᱩᱜ ᱠᱟᱱᱟ, ᱚᱱᱟᱜᱮ ᱟᱯᱮ ᱥᱟᱱᱟᱢ ᱠᱚᱴᱷᱮᱡ ᱠᱞᱟᱥ ᱤᱧ ᱟᱹᱜᱩ ᱟᱠᱟᱫᱟ᱾ ᱱᱚᱣᱟ ᱠᱞᱟᱥ ᱛᱮᱦᱮᱧᱟᱜ ᱡᱟᱦᱟᱸ ᱞᱮᱠᱟ ᱠᱞᱟᱥ ᱢᱮᱱᱟᱜ ᱛᱟᱵᱚᱱᱟ, ᱛᱚ ᱚᱱᱠᱟ ᱞᱮᱠᱟᱛᱮ ᱯᱨᱚᱛᱷᱚᱢ ᱫᱚ ᱢᱮᱡᱚᱨ ᱥᱠᱮᱞ ᱵᱚᱱ ᱵᱟᱲᱟᱭᱟᱵᱚᱱ, ᱢᱮᱡᱚᱨ ᱥᱠᱮᱞ ᱪᱮᱫ ᱞᱮᱠᱟᱛᱮ ᱡᱩᱛᱩᱜᱼᱟ᱾ ᱢᱮᱡᱚᱨ ᱥᱠᱮᱞ ᱡᱩᱛ ᱨᱮᱭᱟᱜ ᱠᱤᱪᱷᱩ ᱯᱷᱚᱨᱢᱩᱞᱟ ᱢᱮᱱᱟᱜᱼᱟ, ᱚᱱᱟ ᱯᱷᱚᱨᱢᱩᱞᱟ ᱜᱮ ᱱᱚᱜᱼᱚ ᱱᱚᱰᱮ ᱫᱚ ᱢᱮᱱᱟᱜᱼᱟ᱾ ᱱᱚᱜᱼᱚᱭ ᱡᱟᱦᱟᱸ ᱵᱚᱱ ᱧᱮᱞ ᱫᱟᱵᱚᱱ, ᱱᱚᱣᱟ ᱫᱚ ᱢᱮᱡᱚᱨ ᱥᱠᱮᱞ ᱡᱩᱛ ᱨᱮᱭᱟᱜ ᱯᱷᱚᱨᱢᱩᱞᱟ᱾ 2 ᱯᱷᱩᱞ ᱴᱳᱱ, 1 ᱥᱮᱢᱤᱴᱳᱱ, 3 ᱯᱷᱩᱞ ᱴᱳᱱ, 1 ᱥᱮᱢᱤᱴᱳᱱ᱾ ᱱᱚᱣᱟ ᱜᱮ ᱦᱩᱭᱩᱜ ᱠᱟᱱᱟ ᱢᱮᱡᱚᱨ ᱥᱠᱮᱞ ᱡᱩᱛ ᱨᱮᱭᱟᱜ ᱯᱷᱚᱨᱢᱩᱞᱟ᱾ ᱟᱫᱚ ᱱᱚᱜᱼᱚᱭ ᱡᱮ 2 ᱯᱷᱩᱞ ᱴᱳᱱ, 2 ᱯᱷᱩᱞ ᱴᱳᱱ ᱫᱚ ᱪᱤᱠᱟᱹᱛᱮ ᱦᱩᱭᱩᱜ ᱠᱟᱱᱟ? ᱡᱮᱢᱚᱱ ᱥᱤ ᱥᱠᱮᱞ ᱵᱚᱱ ᱥᱟᱵ ᱫᱚᱦᱚ ᱟᱠᱟᱫᱟ, ᱥᱤ ᱠᱷᱚᱱᱟᱜ ᱱᱚᱜᱼᱚᱭ ᱡᱟᱦᱟᱸ ᱥᱤ, ᱥᱤ ᱯᱚᱨᱮ ᱫᱚ ᱥᱤ ᱥᱟᱨᱯ ᱢᱤᱫᱴᱮᱡ ᱢᱮᱱᱟᱜᱼᱟ, ᱴᱷᱤᱠ ᱜᱮᱭᱟ, ᱥᱤ ᱥᱟᱨᱯ, ᱥᱤ ᱥᱟᱨᱯ ᱯᱚᱨᱮ ᱫᱚ ᱥᱚᱡᱷᱮ ᱪᱟᱞᱟᱜ ᱠᱟᱱ ᱛᱟᱵᱚᱱᱟ ᱰᱤ ᱨᱮ, ᱴᱷᱤᱠ ᱜᱮᱭᱟ᱾ ᱱᱚᱜᱼᱚᱭ ᱡᱮ ᱛᱟᱞᱟᱨᱮ ᱢᱤᱫᱴᱮᱡ ᱦᱮᱸᱫᱮ ᱠᱤ ᱥᱤ ᱥᱟᱨᱯ ᱛᱟᱦᱮᱸᱭᱮᱱᱟ, ᱥᱤ ᱠᱷᱚᱱᱟᱜ ᱰᱤ ᱪᱟᱞᱟᱜ ᱞᱟᱹᱜᱤᱫ ᱡᱟᱦᱟᱸ ᱦᱩᱭᱱᱟ ᱚᱱᱟ ᱫᱚ ᱯᱷᱩᱞ ᱴᱳᱱ᱾ ᱥᱤ ᱠᱷᱚᱱᱟᱜ ᱥᱤ ᱥᱟᱨᱯ ᱡᱟᱦᱟᱸ ᱠᱟᱱᱟ, ᱱᱚᱣᱟ ᱫᱚ ᱡᱩᱫᱤ ᱵᱚᱱ ᱞᱟᱹᱭᱟᱵᱚᱱ ᱱᱚᱰᱮ ᱠᱷᱚᱱᱟᱜ ᱱᱚᱰᱮ, ᱱᱚᱣᱟ ᱫᱚᱵᱚᱱ ᱢᱮᱛᱟᱜ ᱠᱟᱱᱟ ᱵᱚᱱ ᱦᱟᱯ ᱴᱳᱱ᱾ ᱱᱚᱣᱟ ᱫᱚ ᱦᱩᱭᱱᱟ ᱦᱟᱯ ᱴᱳᱱ᱾ ᱟᱨ ᱥᱤ ᱠᱷᱚᱱᱟᱜ ᱡᱟᱦᱟᱸ ᱰᱤ ᱪᱟᱞᱟᱣᱱᱟ, C, C sharp half tone, C sharp to D, ᱱᱚᱣᱟ ᱫᱚ ᱦᱩᱭᱱᱟ ᱥᱤ ᱠᱷᱚᱱᱟᱜ ᱰᱤ ᱫᱷᱟᱹᱵᱤᱡ ᱱᱚᱣᱟ ᱡᱟᱦᱟᱸ ᱴᱳᱱ, ᱱᱚᱣᱟ ᱫᱚ ᱦᱩᱭᱱᱟ ᱢᱤᱫᱴᱮᱡ ᱯᱷᱩᱞ ᱴᱳᱱ᱾ ᱮᱵᱟᱨᱮ ᱰᱤ ᱠᱷᱚᱱᱟᱜ ᱡᱟᱦᱟᱸ ᱪᱟᱞᱟᱜ ᱠᱟᱱᱟ ᱤ, ᱱᱚᱣᱟ ᱢᱤᱫᱴᱮᱡ ᱦᱩᱭᱱᱟ ᱯᱷᱩᱞ ᱴᱳᱱ᱾ ᱛᱚ ᱱᱚᱰᱮ ᱱᱚᱣᱟ ᱰᱤ ᱠᱷᱚᱱᱟᱜ ᱰᱤ ᱥᱟᱨᱯ ᱡᱟᱦᱟᱸ ᱠᱟᱱᱟ, ᱱᱚᱣᱟ ᱦᱟᱯ ᱴᱳᱱ, ᱟᱵᱟᱨ ᱰᱤ ᱥᱟᱨᱯ ᱠᱷᱚᱱᱟᱜ ᱤ ᱡᱟᱦᱟᱸ ᱪᱟᱞᱟᱜ ᱠᱟᱱᱟ, ᱱᱚᱣᱟ ᱦᱚᱸ ᱦᱟᱯ ᱴᱳᱱ᱾ 1 ᱥᱮᱢᱤᱴᱳᱱ᱾ ᱟᱪᱪᱷᱟ, ᱥᱮᱢᱤᱴᱳᱱ, ᱥᱮᱢᱤᱴᱳᱱ ᱫᱚ ᱪᱮᱫ ᱞᱮᱠᱟ ᱦᱩᱭᱩᱜ ᱠᱟᱱᱟ? ᱱᱚᱜᱼᱚᱭ ᱡᱮᱢᱚᱱ ᱤ, ᱤ ᱯᱚᱨᱮ ᱫᱚ ᱠᱳᱱᱳ ᱵᱞᱮᱠ ᱠᱤᱡᱽ ᱵᱟᱝ ᱛᱟᱦᱮᱱᱟ᱾ ᱚᱱᱟ ᱦᱚᱛᱮᱡ ᱛᱮ ᱪᱤᱠᱟᱹᱭᱮᱱᱟ? ᱤ ᱠᱷᱚᱱᱟᱜ ᱱᱚᱜᱼᱚᱭ ᱡᱟᱦᱟᱸ ᱮᱯᱷ ᱦᱮᱡ ᱮᱱᱟ, ᱱᱚᱣᱟ ᱫᱚ ᱦᱩᱭᱱᱟ ᱪᱮᱫ ᱞᱮᱠᱟ? ᱥᱮᱢᱤᱴᱳᱱ, ᱢᱤᱫᱴᱮᱡ ᱥᱮᱢᱤᱴᱳᱱ, ᱚᱱᱟ ᱤ ᱠᱷᱚᱱᱟᱜ ᱮᱯᱷ᱾ ᱮᱵᱟᱨᱮ ᱱᱚᱜᱼᱚᱭ 3 ᱯᱷᱩᱞ ᱴᱳᱱ, 3 ᱯᱷᱩᱞ ᱴᱳᱱ ᱪᱮᱫ ᱞᱮᱠᱟᱛᱮ ᱦᱩᱭᱩᱜ ᱛᱟᱵᱚᱱᱟ? ᱮᱵᱟᱨᱮ ᱮᱯᱷ ᱠᱷᱚᱱᱟᱜ ᱥᱟᱵ ᱦᱩᱭᱩᱜ ᱛᱟᱵᱚᱱᱟ᱾ ᱱᱚᱜᱼᱚᱭ ᱮᱯᱷ, ᱮᱯᱷ ᱠᱷᱚᱱᱟᱜ ᱡᱟᱦᱟᱸ ᱱᱚᱜᱼᱚ ᱱᱚᱰᱮ ᱪᱟᱞᱟᱜ ᱠᱟᱱᱟ, ᱱᱚᱜᱼᱚᱭ ᱮᱯᱷ ᱥᱟᱨᱯ, ᱱᱚᱣᱟ ᱫᱚ ᱢᱤᱫᱴᱮᱡ ᱦᱟᱯ ᱴᱳᱱ ᱦᱩᱭᱱᱟ ᱱᱚᱰᱮ᱾ ᱮᱵᱟᱨᱮ ᱦᱟᱯ ᱴᱳᱱ, ᱟᱵᱟᱨ ᱱᱚᱜᱼᱚᱭ ᱮᱯᱷ ᱥᱟᱨᱯ ᱠᱷᱚᱱᱟᱜ ᱡᱚᱠᱷᱚᱱ ᱡᱤ ᱪᱟᱞᱟᱜ ᱠᱟᱱᱟ, ᱱᱚᱣᱟ ᱦᱚᱸ ᱢᱤᱫᱴᱮᱡ ᱦᱟᱯ ᱴᱳᱱ᱾ ᱛᱚ ᱱᱚᱜᱼᱚ ᱱᱚᱣᱟ ᱦᱟᱯ ᱴᱳᱱ, ᱦᱟᱯ ᱴᱳᱱ ᱢᱮᱥᱟ ᱠᱟᱛᱮ ᱦᱚᱸᱵᱚᱱ ᱱᱚᱝᱠᱟ ᱵᱚᱱ ᱵᱟᱠᱷᱮᱲ ᱫᱟᱲᱮᱭᱟᱜᱼᱟ ᱵᱚᱱ, ᱢᱤᱫᱴᱮᱡ ᱯᱷᱩᱞ ᱴᱳᱱ ᱦᱩᱭᱩᱜ ᱠᱟᱱᱟ᱾ ᱮᱯᱷ ᱠᱷᱚᱱᱟᱜ ᱡᱤ, ᱮᱯᱷ ᱠᱷᱚᱱᱟᱜ ᱮᱯᱷ ᱥᱟᱨᱯ ᱦᱩᱭᱩᱜ ᱠᱟᱱᱟ ᱦᱟᱯ ᱴᱳᱱ, ᱟᱵᱟᱨ ᱮᱯᱷ ᱥᱟᱨᱯ ᱠᱷᱚᱱᱟᱜ ᱡᱤ, ᱚᱱᱟ ᱦᱩᱭᱩᱜ ᱠᱟᱱᱟ ᱦᱟᱯ ᱴᱳᱱ᱾ ᱱᱚᱣᱟ ᱦᱟᱯ ᱴᱳᱱ, ᱦᱟᱯ ᱴᱳᱱ ᱢᱮᱥᱟ ᱠᱟᱛᱮ ᱦᱩᱭᱱᱟ ᱢᱤᱫᱴᱮᱡ ᱯᱷᱩᱞ ᱴᱳᱱ᱾ ᱟᱵᱟᱨ ᱱᱚᱰᱮ ᱵᱚᱱ ᱧᱮᱞ ᱫᱟᱵᱚᱱ ᱡᱤ ᱠᱷᱚᱱᱟᱜ ᱡᱤ ᱥᱟᱨᱯ, ᱱᱚᱣᱟ ᱦᱩᱭᱩᱜ ᱠᱟᱱᱟ ᱦᱟᱯ ᱴᱳᱱ, ᱴᱷᱤᱠ ᱜᱮᱭᱟ᱾ ᱟᱵᱟᱨ ᱡᱤ ᱥᱟᱨᱯ ᱠᱷᱚᱱᱟᱜ ᱮ ᱦᱩᱭᱩᱜ ᱠᱟᱱᱟ ᱦᱟᱯ ᱴᱳᱱ᱾ ᱛᱟᱦᱚᱞᱮ ᱱᱚᱜᱼᱚᱭ ᱡᱤ ᱥᱟᱨᱯ ᱠᱷᱚᱱᱟᱜ ᱡᱟᱦᱟᱸ ᱱᱚᱜᱼᱚᱭ ᱮ ᱫᱷᱟᱹᱵᱤᱡ ᱵᱚᱱ ᱦᱮᱡ ᱱᱟᱵᱚᱱ, ᱱᱚᱣᱟ ᱢᱤᱫᱴᱮᱡ ᱦᱩᱭᱱᱟ ᱢᱤᱫᱴᱮᱡ ᱯᱷᱩᱞ ᱴᱳᱱ᱾ ᱮᱵᱟᱨᱮ ᱮ ᱠᱷᱚᱱᱟᱜ ᱡᱚᱠᱷᱚᱱ ᱵᱤ ᱵᱚᱱ ᱪᱟᱞᱟᱜ ᱠᱟᱱᱟ, ᱱᱚᱰᱮ ᱦᱚᱸ ᱢᱤᱫᱴᱮᱡ ᱦᱮᱸᱫᱮ ᱠᱤ ᱵᱚᱱ ᱧᱮᱞ ᱧᱟᱢ ᱫᱟᱵᱚᱱ, ᱡᱟᱦᱟᱸ ᱫᱚᱵᱚᱱ ᱢᱮᱛᱟᱜ ᱠᱟᱱᱟ ᱵᱚᱱ ᱮ ᱥᱟᱨᱯ᱾ ᱱᱚᱣᱟ ᱮ ᱠᱷᱚᱱᱟᱜ ᱮ ᱥᱟᱨᱯ, ᱱᱚᱣᱟ ᱦᱩᱭᱩᱜ ᱠᱟᱱᱟ ᱢᱤᱫᱴᱮᱡ ᱦᱟᱯ ᱴᱳᱱ᱾ ᱟᱵᱟᱨ ᱮ ᱥᱟᱨᱯ ᱠᱷᱚᱱᱟᱜ ᱵᱤ ᱦᱩᱭᱩᱜ ᱠᱟᱱᱟ ᱢᱤᱫᱴᱮᱡ ᱦᱟᱯ ᱴᱳᱱ᱾ ᱛᱚ ᱮ ᱠᱷᱚᱱᱟᱜ ᱵᱤ ᱪᱟᱞᱟᱜ ᱞᱟᱹᱜᱤᱫ ᱡᱟᱦᱟᱸ ᱢᱤᱫᱴᱮᱡ ᱦᱟᱯ ᱴᱳᱱ ᱛᱟᱦᱮᱸᱭᱮᱱᱟ ᱛᱟᱞᱟᱨᱮ, ᱦᱮᱸ, ᱚᱱᱟ ᱫᱚ ᱮ ᱥᱟᱨᱯ᱾ ᱛᱚ ᱮ ᱠᱷᱚᱱᱟᱜ ᱵᱤ ᱢᱤᱫᱴᱮᱡ ᱯᱷᱩᱞ ᱴᱳᱱ ᱦᱩᱭᱱᱟ᱾ ᱛᱟᱦᱚᱞᱮ ᱛᱤᱱᱟᱹᱜ ᱯᱷᱩᱞ ᱴᱳᱱ ᱵᱚᱱ ᱧᱟᱢ ᱠᱮᱫᱟ? ᱮᱯᱷ ᱠᱷᱚᱱᱟᱜ ᱡᱤ ᱢᱤᱫᱴᱮᱡ ᱯᱷᱩᱞ ᱴᱳᱱ, ᱡᱤ ᱠᱷᱚᱱᱟᱜ ᱮ ᱢᱤᱫᱴᱮᱡ ᱯᱷᱩᱞ ᱴᱳᱱ, ᱟᱵᱟᱨ ᱮ ᱠᱷᱚᱱᱟᱜ ᱵᱤ ᱢᱤᱫᱴᱮᱡ ᱯᱷᱩᱞ ᱴᱳᱱ, ᱢᱟᱱᱮ ᱱᱚᱰᱮ ᱯᱮᱭᱟ ᱯᱷᱩᱞ ᱴᱳᱱ᱾ ᱱᱚᱜᱼᱚᱭ ᱡᱮᱢᱚᱱ 3 ᱚᱞ ᱢᱮᱱᱟᱜᱼᱟ, 3 ᱯᱷᱩᱞ ᱴᱳᱱ, ᱯᱮᱭᱟ ᱯᱷᱩᱞ ᱴᱳᱱ ᱵᱚᱱ ᱧᱟᱢ ᱠᱮᱫᱟ᱾ ᱮᱵᱟᱨᱮ ᱯᱷᱚᱨᱢᱩᱞᱟᱭ ᱞᱟᱹᱭᱫᱟ 1 ᱥᱮᱢᱤᱴᱳᱱ, ᱟᱵᱟᱨ 1 ᱥᱮᱢᱤᱴᱳᱱ᱾ ᱮᱵᱟᱨᱮ 1 ᱥᱮᱢᱤᱴᱳᱱ, ᱵᱤ ᱯᱚᱨᱮ ᱫᱚᱵᱚᱱ ᱧᱮᱞ ᱧᱟᱢ ᱫᱟᱵᱚᱱ ᱠᱤ ᱠᱳᱱᱳ ᱨᱚᱠᱚᱢ ᱜᱮ ᱢᱤᱫᱴᱮᱡ ᱵᱞᱮᱠ ᱠᱤᱥ ᱵᱟᱝ ᱛᱟᱦᱮᱱᱟ᱾ ᱛᱟᱦᱚᱞᱮ ᱦᱩᱭᱱᱟ ᱪᱮᱫ ᱞᱮᱠᱟ? ᱵᱤ ᱯᱚᱨᱮ ᱰᱟᱭᱨᱮᱠᱴ ᱥᱤ, ᱱᱚᱣᱟ ᱢᱤᱫᱴᱮᱡ ᱥᱮᱢᱤᱴᱳᱱ ᱦᱩᱭᱱᱟ, ᱴᱷᱤᱠ ᱜᱮᱭᱟ᱾ ᱛᱚ ᱱᱚᱜᱼᱚᱭ ᱡᱮ ᱵᱤ ᱠᱷᱚᱱᱟᱜ ᱥᱤ, ᱱᱚᱜᱼᱚᱭ ᱢᱤᱫᱴᱮᱡ ᱥᱮᱢᱤᱴᱳᱱ, ᱱᱚᱣᱟ ᱥᱮᱢᱤᱴᱳᱱ ᱦᱩᱭᱱᱟ᱾ ᱛᱟᱦᱚᱞᱮ ᱱᱚᱣᱟ ᱟᱵᱚᱣᱟᱜ ᱯᱷᱚᱨᱢᱩᱞᱟ ᱫᱚ ᱱᱚᱜᱼᱚ ᱱᱚᱝᱠᱟ ᱦᱩᱭᱱᱟ᱾ ᱱᱚᱰᱮ ᱵᱚᱱ ᱧᱮᱞ ᱧᱟᱢ ᱫᱟᱵᱚᱱ ᱥᱤ ᱦᱮᱡ ᱟᱠᱟᱱᱟ, D, E, F, G, A, B, C᱾ ᱱᱚᱣᱟ ᱛᱟᱦᱚᱞᱮ ᱦᱩᱭᱱᱟ, ᱱᱚᱣᱟ ᱫᱚ ᱪᱮᱫ? ᱥᱤ ᱥᱠᱮᱞ᱾ ᱱᱚᱣᱟ ᱫᱚ ᱦᱩᱭᱱᱟ ᱥᱤ ᱥᱠᱮᱞ᱾ ᱮᱵᱟᱨᱮ ᱱᱚᱰᱮ ᱢᱤᱫᱴᱮᱡ ᱡᱤᱱᱤᱥ ᱵᱚᱱ ᱞᱟᱹᱭ ᱫᱟ, ᱱᱚᱜᱼᱚᱭ ᱥᱤ, ᱥᱤ ᱠᱷᱚᱱᱟᱜ ᱛᱟᱞᱟᱨᱮ ᱡᱩᱫᱤ ᱵᱚᱱ ᱞᱟᱹᱭᱟᱵᱚᱱ, ᱡᱩᱫᱤ ᱢᱤᱫᱴᱮᱡ ᱥᱮᱢᱤᱴᱳᱱ ᱨᱮᱭᱟᱜ ᱠᱟᱛᱷᱟ ᱵᱚᱱ ᱞᱟᱹᱭᱟᱵᱚᱱ, ᱥᱤ ᱟᱨ ᱰᱤ ᱛᱟᱞᱟᱨᱮ ᱥᱮᱢᱤᱴᱳᱱ, ᱱᱚᱣᱟ ᱫᱚ ᱢᱮᱛᱟᱜ ᱠᱟᱱᱟ ᱠᱚ ᱥᱤ ᱥᱟᱨᱯ ᱢᱮᱱᱟᱜ ᱛᱟᱵᱚᱱᱟ ᱥᱮᱢᱤᱴᱳᱱ, ᱴᱷᱤᱠ ᱜᱮᱭᱟ᱾ ᱰᱤ ᱠᱷᱚᱱᱟᱜ ᱤ ᱛᱟᱞᱟ ᱨᱮᱭᱟᱝ ᱥᱮᱢᱤᱴᱳᱱ ᱡᱟᱦᱟᱸ, ᱚᱱᱟ ᱫᱚᱠᱚ ᱢᱮᱛᱟᱜ ᱠᱟᱱᱟ ᱠᱚ ᱰᱤ ᱥᱟᱨᱯ᱾ ᱟᱵᱟᱨ ᱤ ᱠᱷᱚᱱᱟᱜ ᱮᱯᱷ ᱨᱮᱫᱚ ᱱᱚᱣᱟ ᱜᱮ ᱢᱤᱫᱴᱮᱡ ᱥᱮᱢᱤᱴᱳᱱ ᱠᱟᱱᱟ, ᱠᱟᱨᱚᱱ ᱠᱤ ᱱᱚᱰᱮ ᱫᱚ ᱠᱳᱱᱳ ᱨᱚᱠᱚᱢ ᱛᱮ ᱟᱞᱟᱫᱟ ᱠᱟᱛᱮᱫ ᱠᱳᱱᱳ ᱵᱞᱮᱠ ᱠᱤᱥ ᱵᱟᱹᱱᱩᱜᱼᱟ᱾ ᱮᱵᱟᱨᱮ ᱮᱯᱷ ᱠᱷᱚᱱᱟᱜ ᱡᱚᱠᱷᱚᱱ ᱵᱚᱱ ᱪᱟᱞᱟᱜ ᱠᱟᱱᱟ ᱵᱚᱱ ᱡᱤ ᱫᱷᱟᱹᱵᱤᱡ, ᱱᱚᱰᱮ ᱢᱤᱫᱴᱮᱡ ᱥᱮᱢᱤᱴᱳᱱ ᱵᱚᱱ ᱧᱟᱢᱮᱭᱟ ᱵᱚᱱ, ᱡᱟᱦᱟᱸ ᱫᱚᱵᱚᱱ ᱢᱮᱛᱟᱜ ᱠᱟᱱᱟ ᱵᱚᱱ ᱮᱯᱷ ᱥᱟᱨᱯ᱾ ᱟᱵᱟᱨ ᱡᱤ ᱠᱷᱚᱱᱟᱜ ᱡᱚᱠᱷᱚᱱ ᱮ ᱵᱚᱱ ᱪᱟᱞᱟᱜ ᱠᱟᱱᱟ ᱵᱚᱱ, ᱱᱚᱰᱮ ᱢᱤᱫᱴᱮᱡ ᱥᱮᱢᱤᱴᱳᱱ ᱵᱚᱱ ᱧᱮᱞ ᱧᱟᱢ ᱫᱟᱵᱚᱱ, ᱡᱟᱦᱟᱸ ᱫᱚ ᱦᱩᱭᱩᱜ ᱠᱟᱱᱟ ᱡᱤ ᱥᱟᱨᱯ᱾ ᱟᱵᱟᱨ ᱮ ᱠᱷᱚᱱᱟᱜ ᱵᱤ ᱡᱚᱠᱷᱚᱱ ᱵᱚᱱ ᱪᱟᱞᱟᱜ ᱠᱟᱱᱟ ᱵᱚᱱ, ᱛᱚᱠᱷᱚᱱ ᱢᱤᱫᱴᱮᱡ ᱥᱮᱢᱤᱴᱳᱱ ᱵᱚᱱ ᱧᱮᱞ ᱧᱟᱢ ᱫᱟᱵᱚᱱ, ᱚᱱᱟ ᱫᱚ ᱦᱩᱭᱩᱜ ᱠᱟᱱᱟ ᱮ ᱥᱟᱨᱯ᱾ ᱛᱟᱨᱯᱚᱨ ᱫᱚ ᱠᱳᱱᱳ ᱥᱮᱢᱤᱴᱳᱱ ᱵᱟᱹᱱᱩᱜᱼᱟ, ᱵᱤ ᱠᱷᱚᱱᱟᱜ ᱫᱚ ᱥᱤ ᱪᱟᱞᱟᱣ ᱮᱱᱟ᱾ ᱛᱟᱦᱞᱮ ᱱᱚᱣᱟ ᱫᱚ ᱪᱮᱫ ᱞᱮᱠᱟ ᱦᱩᱭᱱᱟ? ᱱᱚᱣᱟ ᱫᱚ ᱦᱩᱭᱱᱟ ᱢᱤᱫᱴᱮᱡ ᱥᱤ ᱥᱠᱮᱞ ᱜᱚᱴᱷᱚᱱ ᱦᱩᱭᱱᱟ᱾ ᱱᱚᱜᱼᱚᱭ C, D, E, F, G, A, B, C, ᱱᱚᱣᱟ ᱢᱤᱫᱴᱮᱡ ᱥᱤ ᱥᱠᱮᱞ ᱦᱩᱭᱱᱟ, ᱯᱩᱨᱟᱹ ᱥᱠᱮᱞ᱾ ᱛᱚ ᱱᱚᱜᱼᱚᱭ ᱡᱟᱦᱟᱸ 2 full tone, 1 semitone, 3 full tone, 1 semitone, ᱱᱚᱜᱼᱚ ᱱᱚᱣᱟ ᱯᱷᱚᱨᱢᱩᱞᱟ ᱤᱭᱩᱡᱽ ᱠᱟᱛᱮᱫ ᱡᱟᱦᱟᱸ ᱛᱤᱱᱟᱹᱜ ᱜᱮ ᱢᱮᱡᱚᱨ ᱥᱠᱮᱞ ᱢᱮᱱᱟᱜᱼᱟ, ᱟᱵᱚ ᱚᱱᱟ major scale, natural major scale ᱵᱚᱱ ᱯᱷᱟᱭᱤᱱᱰ ᱟᱣᱩᱴ ᱫᱟᱲᱮᱭᱟᱜᱼᱟ ᱥᱮ ᱵᱟᱰᱟᱭ ᱫᱟᱲᱮᱭᱟᱜᱼᱟ ᱵᱚᱱ ᱪᱤᱠᱟᱹᱛᱮ ᱱᱚᱣᱟ ᱢᱮᱡᱚᱨ ᱥᱠᱮᱞ ᱡᱩᱛᱩᱜ ᱠᱟᱱᱟ᱾ ᱱᱚᱜᱼᱚᱭ ᱱᱤᱛᱚᱜ ᱡᱮᱢᱚᱱ ᱱᱚᱣᱟ ᱫᱚ ᱦᱩᱭᱩᱜ ᱠᱟᱱᱟ ᱰᱤ ᱥᱠᱮᱞ ᱨᱮᱭᱟᱜ ᱢᱤᱫᱴᱮᱡ ᱵᱚᱱ ᱡᱩᱛᱟ ᱵᱚᱱ, ᱥᱤ ᱥᱠᱮᱞ ᱨᱮᱭᱟᱜ ᱵᱚᱱ ᱡᱩᱛ ᱠᱟᱫᱟ ᱵᱚᱱ, ᱱᱤᱭᱟᱹ ᱫᱚ ᱰᱤ ᱥᱠᱮᱞ ᱪᱤᱠᱟᱹᱛᱮ ᱵᱚᱱ ᱡᱩᱛᱟ ᱵᱚᱱ? ᱰᱤ ᱥᱠᱮᱞ ᱡᱩᱛᱟ ᱵᱚᱱ, ᱚᱱᱟ ᱨᱮᱭᱟᱜ ᱯᱷᱚᱨᱢᱩᱞᱟ ᱫᱚ ᱦᱩᱭᱩᱜ ᱠᱟᱱᱟ ᱱᱚᱜᱼᱚᱭ 2 full tone, 1 semitone, 3 full tone, 1 semitone, 2 full tone, 2 full tone ᱡᱟᱦᱟᱸ ᱦᱩᱭᱱᱟ, ᱚᱱᱟ ᱫᱚ ᱦᱩᱭᱩᱜ ᱠᱟᱱᱟ ᱱᱚᱜᱼᱚ ᱱᱚᱝᱠᱟ ᱰᱤ, ᱰᱤ ᱠᱷᱚᱱᱟᱜ ᱵᱚᱱ ᱮᱛᱚᱦᱚᱵ ᱫᱟᱵᱚᱱ ᱡᱚᱠᱷᱚᱱ, ᱰᱤ ᱠᱷᱚᱱᱟᱜ ᱪᱟᱞᱟᱣᱱᱟ ᱦᱟᱯ ᱴᱳᱱ, ᱰᱤ ᱥᱟᱨᱯ, ᱛᱟᱨᱯᱚᱨᱮ ᱰᱤ ᱥᱟᱨᱯ ᱠᱷᱚᱱᱟᱜ ᱪᱟᱞᱟᱣᱱᱟ ᱤ᱾ ᱛᱟᱦᱚᱞᱮ ᱱᱚᱜᱼᱚᱭ ᱰᱤ ᱥᱟᱨᱯ ᱠᱷᱚᱱᱟᱜ ᱤ, ᱦᱟᱯ ᱦᱟᱯ ᱯᱷᱩᱞ, ᱢᱤᱫ ᱫᱷᱟᱨᱮ ᱛᱮᱵᱚᱱ ᱞᱟᱹᱭ ᱫᱟᱲᱮᱭᱟᱜᱼᱟ᱾ ᱰᱤ ᱠᱷᱚᱱᱟᱜ ᱤ ᱦᱩᱭᱱᱟ ᱢᱤᱫᱴᱮᱡ ᱯᱷᱩᱞ ᱴᱳᱱ, ᱱᱚᱜᱼᱚᱭ ᱰᱤ ᱠᱷᱚᱱᱟᱜ ᱤ ᱱᱚᱣᱟ ᱢᱤᱫᱴᱮᱡ ᱯᱷᱩᱞ ᱴᱳᱱ᱾ ᱮᱵᱟᱨᱮ ᱤ ᱠᱷᱚᱱᱟᱜ ᱮᱯᱷ ᱪᱟᱞᱟᱣᱱᱟ ᱦᱟᱯ ᱴᱳᱱ, ᱟᱵᱟᱨ ᱮᱯᱷ ᱠᱷᱚᱱᱟᱜ ᱪᱟᱞᱟᱣᱱᱟ ᱮᱯᱷ ᱥᱟᱨᱯ ᱦᱟᱯ ᱴᱳᱱ᱾ ᱛᱟᱦᱚᱞᱮ half tone, half tone, full tone ᱦᱚᱸᱵᱚᱱ ᱞᱟᱹᱭ ᱫᱟᱲᱮᱭᱟᱜᱼᱟ ᱵᱚᱱ᱾ ᱚᱱᱠᱟ ᱦᱤᱥᱟᱹᱵ ᱛᱮ ᱤ ᱠᱷᱚᱱᱟᱜ F sharp ᱡᱟᱦᱟᱸ ᱦᱩᱭᱩᱜ ᱠᱟᱱᱟ, ᱚᱱᱟ ᱫᱚ ᱯᱷᱩᱞ ᱴᱳᱱ᱾ ᱮᱵᱟᱨᱮ 1 ᱥᱮᱢᱤᱴᱳᱱ ᱯᱷᱚᱨᱢᱩᱞᱟᱭ ᱞᱟᱹᱭᱮᱫ ᱛᱟᱵᱚᱱᱟ᱾ 1 ᱥᱮᱢᱤᱴᱳᱱ, ᱛᱟᱦᱞᱮ F sharp ᱠᱷᱚᱱᱟᱜ ᱵᱚᱱ ᱥᱟᱵ ᱟᱵᱚᱱ, F sharp, ᱛᱟᱨᱯᱚᱨᱮ ᱦᱩᱭᱱᱟ ᱚᱠᱟᱴᱟᱜ ᱴᱳᱱ? G᱾ 3 ᱯᱷᱩᱞ ᱴᱳᱱ, ᱯᱮᱭᱟ ᱯᱷᱩᱞ ᱴᱳᱱ ᱯᱷᱚᱨᱢᱩᱞᱟᱭ ᱞᱟᱹᱭᱮᱫ ᱛᱟᱵᱚᱱᱟ᱾ ᱛᱟᱦᱞᱮ ᱱᱤᱛᱚᱜ ᱫᱚ G, G ᱠᱷᱚᱱᱟᱜ G sharp ᱦᱩᱭᱱᱟ ᱦᱟᱯ ᱴᱳᱱ, ᱟᱵᱟᱨ G sharp ᱠᱷᱚᱱᱟᱜ A ᱦᱩᱭᱱᱟ ᱦᱟᱯ ᱴᱳᱱ, ᱦᱟᱯ ᱴᱳᱱ, ᱦᱟᱯ ᱴᱳᱱ ᱢᱮᱥᱟ ᱠᱟᱛᱮᱫ ᱦᱩᱭᱱᱟ ᱯᱷᱩᱞ ᱴᱳᱱ᱾ ᱛᱟᱦᱞᱮ ᱦᱩᱭᱱᱟ ᱪᱮᱫ ᱞᱮᱠᱟ? G ᱠᱷᱚᱱᱟᱜ A ᱦᱩᱭᱱᱟ ᱢᱤᱫᱴᱮᱡ ᱯᱷᱩᱞ ᱴᱳᱱ, ᱦᱮᱸ᱾ ᱮᱵᱟᱨᱮ A ᱠᱷᱚᱱᱟᱜ A sharp ᱦᱩᱭᱱᱟ ᱢᱤᱫᱴᱮᱡ ᱦᱟᱯ ᱴᱳᱱ, A sharp ᱠᱷᱚᱱᱟᱜ ᱡᱟᱦᱟᱸ B ᱪᱟᱞᱟᱣ ᱠᱟᱱᱟ, ᱚᱱᱟ ᱵᱚᱱ ᱧᱮᱞ ᱫᱟᱵᱚᱱ ᱢᱤᱫᱴᱮᱡ ᱦᱟᱯ ᱴᱳᱱ, ᱦᱟᱯ ᱴᱳᱱ, ᱦᱟᱯ ᱴᱳᱱ ᱢᱮᱥᱟ ᱠᱟᱛᱮᱫ ᱦᱩᱭᱱᱟ ᱢᱤᱫᱴᱮᱡ ᱯᱷᱩᱞ ᱴᱳᱱ᱾ ᱛᱟᱦᱞᱮ A ᱠᱷᱚᱱᱟᱜ B ᱦᱩᱭᱱᱟ ᱢᱤᱫᱴᱮᱡ ᱯᱷᱩᱞ ᱴᱳᱱ᱾ ᱟᱵᱟᱨ B ᱠᱷᱚᱱᱟᱜ ᱡᱟᱦᱟᱸ ᱵᱚᱱ ᱧᱮᱞ ᱧᱟᱢ ᱫᱟᱵᱚᱱ C ᱢᱤᱫᱴᱮᱡ ᱦᱟᱯ ᱴᱳᱱ, ᱟᱵᱟᱨ C ᱠᱷᱚᱱᱟᱜ C sharp ᱦᱩᱭᱱᱟ ᱦᱟᱯ ᱴᱳᱱ, ᱦᱟᱯ ᱴᱳᱱ, ᱦᱟᱯ ᱴᱳᱱ ᱢᱮᱥᱟ ᱠᱟᱛᱮᱫ ᱦᱩᱭᱱᱟ ᱯᱷᱩᱞ ᱴᱳᱱ᱾ ᱛᱟᱦᱞᱮ B ᱠᱷᱚᱱᱟᱜ C sharp ᱦᱩᱭᱱᱟ ᱢᱤᱫᱴᱮᱡ ᱯᱷᱩᱞ ᱴᱳᱱ᱾ ᱟᱵᱟᱨ ᱯᱷᱚᱨᱢᱩᱞᱟᱭ ᱞᱟᱹᱭᱮᱫ ᱛᱟᱵᱚᱱᱟ ᱱᱚᱣᱟ ᱯᱚᱨᱮ 1 ᱥᱮᱢᱤᱴᱳᱱ, ᱛᱟᱦᱞᱮ C sharp, C sharp ᱯᱚᱨᱮ ᱫᱚ ᱢᱤᱫᱴᱮᱡ ᱜᱮ ᱥᱩᱫᱷᱩ ᱥᱮᱢᱤᱴᱳᱱ ᱫᱚᱨᱠᱟᱨ, ᱛᱟᱦᱞᱮ ᱦᱩᱭᱱᱟ C sharp D᱾ ᱛᱟᱦᱞᱮ ᱪᱮᱫ ᱞᱮᱠᱟ ᱡᱩᱛ ᱮᱱ ᱛᱟᱵᱚᱱᱟ? ᱯᱷᱩᱞ ᱴᱳᱱ, 2 ᱯᱷᱩᱞ ᱴᱳᱱ᱾ ᱯᱷᱩᱞ ᱴᱳᱱ ᱫᱚ ᱱᱚᱝᱠᱟ ᱦᱚᱸᱠᱚ ᱢᱮᱛᱟᱜᱼᱟ ᱠᱚ, ᱟᱹᱰᱤ ᱦᱚᱲ ᱫᱚ ᱦᱳᱞ ᱴᱳᱱ ᱦᱚᱸᱠᱚ ᱢᱮᱛᱟᱜᱼᱟ ᱠᱚ, ᱴᱷᱤᱠ ᱜᱮᱭᱟ᱾ ᱟᱨ ᱱᱚᱜᱼᱚᱭ ᱡᱟᱦᱟᱸ ᱥᱮᱢᱤᱴᱳᱱ ᱵᱚᱱ ᱢᱮᱛᱟᱜ ᱠᱟᱱᱟ, ᱥᱮᱢᱤᱴᱳᱱ ᱫᱚ ᱟᱹᱰᱤ ᱦᱚᱲ ᱟᱵᱟᱨ ᱦᱟᱯ ᱴᱳᱱ ᱦᱚᱸᱠᱚ ᱢᱮᱛᱟᱜᱼᱟ ᱠᱚ, ᱡᱤᱱᱤᱥ ᱫᱚ ᱮᱠᱤ ᱜᱮᱭᱟ, ᱴᱷᱤᱠ ᱜᱮᱭᱟ᱾ ᱛᱚ ᱱᱚᱜᱼᱚᱭ 2 ᱯᱷᱩᱞ ᱴᱳᱱ, 1 ᱥᱮᱢᱤᱴᱳᱱ, 3 ᱯᱷᱩᱞ ᱴᱳᱱ, 1 ᱥᱮᱢᱤᱴᱳᱱ, ᱱᱚᱜᱼᱚ ᱱᱚᱣᱟ ᱯᱷᱚᱨᱢᱩᱞᱟ ᱛᱮᱜᱮ ᱡᱟᱦᱟᱸ ᱛᱤᱱᱟᱹᱜ ᱜᱮ ᱠᱤ ᱢᱮᱱᱟᱜᱼᱟ, ᱡᱟᱦᱟᱸ ᱛᱤᱱᱟᱹᱜ ᱜᱮ ᱠᱤᱵᱳᱨᱰ ᱨᱮ ᱠᱤ ᱵᱚᱱ ᱧᱮᱞ ᱧᱟᱢ ᱟᱵᱚᱱ, ᱚᱱᱟ ᱠᱚ ᱠᱤ ᱨᱮᱭᱟᱝ ᱡᱟᱦᱟᱸ ᱥᱠᱮᱞ ᱜᱚᱴᱷᱚᱱ, ᱱᱚᱣᱟ ᱯᱷᱚᱨᱢᱩᱞᱟ ᱛᱮᱜᱮ ᱜᱚᱴᱷᱚᱱᱚᱜᱼᱟ, ᱛᱚᱵᱮ ᱢᱮᱡᱚᱨ ᱥᱠᱮᱞ, ᱴᱷᱤᱠ ᱜᱮᱭᱟ᱾ ᱱᱚᱣᱟ ᱯᱚᱨᱮ ᱦᱟᱸᱜ ᱵᱚᱱ ᱵᱟᱲᱟᱭ ᱧᱟᱢ ᱟᱵᱚᱱ ᱢᱟᱭᱱᱟᱨ ᱪᱤᱠᱟᱹᱛᱮ ᱦᱩᱭᱩᱜ ᱠᱟᱱᱟ᱾ ᱛᱟᱨ ᱞᱟᱦᱟᱛᱮ ᱢᱮᱡᱚᱨ ᱥᱠᱮᱞ ᱱᱚᱣᱟ ᱡᱟᱦᱟᱸ ᱵᱚᱱ ᱜᱚᱴᱷᱚᱱᱚᱜ ᱠᱟᱱᱟ, ᱱᱚᱣᱟ ᱨᱮᱭᱟᱝ ᱠᱟᱹᱴᱤᱡ ᱪᱩᱞᱩᱝ ᱠᱤᱵᱳᱨᱰ ᱨᱮᱦᱚᱸ ᱵᱚᱱ ᱧᱮᱞ ᱧᱟᱢ ᱟᱵᱚᱱ ᱪᱮᱫ ᱞᱮᱠᱟ ᱠᱟᱛᱮᱫ ᱚᱠᱟᱴᱟᱜ ᱥᱮᱢᱤᱴᱳᱱ, ᱯᱷᱩᱞ ᱴᱳᱱ ᱪᱮᱫ ᱞᱮᱠᱟ ᱦᱩᱭᱩᱜ ᱠᱟᱱᱟ᱾ ᱚᱱᱟ ᱡᱟᱦᱟᱸ ᱞᱮᱠᱟ ᱠᱷᱟᱛᱟ ᱨᱮ ᱮᱱᱟᱱᱚᱜ ᱵᱚᱱ ᱧᱮᱞ ᱠᱮᱫᱟ C major scale ᱪᱮᱫ ᱞᱮᱠᱟ ᱠᱟᱛᱮᱫ ᱵᱚᱱ ᱡᱩᱛ ᱠᱮᱫᱟ ᱵᱚᱱ, ᱛᱚ ᱚᱱᱟᱜᱮ ᱱᱤᱛᱚᱜ ᱫᱚ ᱠᱤᱵᱳᱨᱰ ᱨᱮᱵᱚᱱ ᱧᱮᱞᱟᱵᱚᱱ ᱪᱮᱫ ᱞᱮᱠᱟ ᱠᱟᱛᱮᱫ ᱚᱱᱟ ᱦᱩᱭᱩᱜ ᱠᱟᱱᱟ᱾ ᱯᱨᱚᱛᱷᱚᱢ ᱫᱚᱵᱚᱱ ᱦᱳᱞ ᱴᱳᱱ, ᱦᱟᱯ ᱴᱳᱱ ᱵᱚᱱ ᱵᱟᱲᱟᱭᱟᱵᱚᱱ᱾ ᱦᱳᱞ ᱴᱳᱱ ᱟᱨ ᱦᱟᱯ ᱴᱳᱱ ᱪᱮᱫ ᱞᱮᱠᱟ ᱦᱩᱭᱩᱜ ᱠᱟᱱᱟ, ᱥᱮ ᱡᱟᱦᱟᱸ ᱯᱷᱩᱞ ᱴᱳᱱ ᱟᱨ ᱥᱮᱢᱤᱴᱳᱱ ᱵᱚᱱ ᱢᱮᱛᱟᱜ ᱠᱟᱱᱟ᱾ ᱡᱟᱦᱟᱸ ᱯᱷᱩᱞ ᱴᱳᱱ, ᱯᱷᱩᱞ ᱴᱳᱱ ᱫᱚ ᱱᱚᱝᱠᱟ ᱦᱩᱭᱱᱟ, C, ᱱᱚᱜᱼᱚᱭ C ᱠᱷᱚᱱᱟᱜ C sharp, ᱱᱚᱣᱟ ᱦᱩᱭᱱᱟ ᱦᱟᱯ ᱴᱳᱱ, ᱟᱵᱟᱨ C sharp ᱠᱷᱚᱱᱟᱜ D ᱦᱩᱭᱱᱟ ᱦᱟᱯ ᱴᱳᱱ᱾ ᱛᱟᱦᱞᱮ C ᱠᱷᱚᱱᱟᱜ D ᱦᱩᱭᱱᱟ ᱢᱤᱫᱴᱮᱡ ᱯᱷᱩᱞ ᱴᱳᱱ, C ᱠᱷᱚᱱᱟᱜ C sharp half, C sharp ᱠᱷᱚᱱᱟᱜ D half, ᱢᱟᱱᱮ ᱵᱟᱨᱭᱟ ᱦᱟᱯ ᱴᱳᱱ ᱢᱮᱥᱟ ᱠᱟᱛᱮᱫ ᱢᱤᱫᱴᱮᱡ ᱯᱷᱩᱞ ᱴᱳᱱ ᱦᱩᱭᱱᱟ, ᱴᱷᱤᱠ ᱜᱮᱭᱟ᱾ ᱟᱵᱟᱨ ᱱᱚᱜᱼᱚᱭ D ᱠᱷᱚᱱᱟᱜ ᱡᱟᱦᱟᱸ ᱫᱚ ᱦᱩᱭᱱᱟ, D ᱠᱷᱚᱱᱟᱜ D sharp half tone, D sharp ᱠᱷᱚᱱᱟᱜ ᱟᱵᱟᱨ ᱱᱚᱣᱟ ᱫᱷᱟᱨᱮ ᱦᱩᱭᱱᱟ E ᱢᱤᱫᱴᱮᱡ ᱦᱟᱯ ᱴᱳᱱ᱾ ᱛᱟᱦᱚᱞᱮ ᱵᱟᱨᱭᱟ ᱦᱟᱯ ᱴᱳᱱ ᱢᱮᱥᱟ ᱠᱟᱛᱮᱫ ᱦᱩᱭᱱᱟ ᱢᱤᱫᱴᱮᱡ ᱯᱷᱩᱞ ᱴᱳᱱ᱾ ᱛᱟᱦᱚᱞᱮ D ᱠᱷᱚᱱᱟᱜ E ᱦᱩᱭᱱᱟ ᱢᱤᱫᱴᱮᱡ ᱯᱷᱩᱞ ᱴᱳᱱ᱾ ᱮᱭᱵᱟᱨᱮ ᱟᱨ ᱢᱤᱫᱴᱮᱡ ᱟᱹᱰᱤ ᱢᱚᱡᱽ ᱵᱟᱲᱟᱭ ᱛᱮᱱᱟᱜ ᱡᱤᱱᱤᱥ ᱢᱮᱱᱟᱜᱼᱟ᱾ ᱱᱚᱜᱼᱚᱭ E ᱠᱷᱚᱱᱟᱜ F ᱡᱟᱦᱟᱸ ᱪᱟᱞᱟᱜ ᱠᱟᱱᱟ, ᱱᱚᱰᱮ ᱫᱚ ᱠᱤᱱᱛᱩ ᱠᱳᱱᱳ ᱨᱚᱠᱚᱢᱟᱜ ᱵᱞᱮᱠ ᱠᱤᱥ ᱵᱟᱹᱱᱩᱜᱼᱟ ᱥᱮ ᱟᱫᱟᱨᱥ ᱠᱳᱱᱳ ᱱᱳᱴᱥ ᱵᱟᱹᱱᱩᱜᱼᱟ᱾ ᱛᱟᱦᱚᱞᱮ ᱱᱚᱣᱟ ᱫᱚ ᱪᱮᱫ ᱦᱩᱭᱱᱟ? ᱦᱟᱯ ᱴᱳᱱ᱾ ᱮᱭᱵᱟᱨᱮ F ᱠᱷᱚᱱᱟᱜ F sharp, ᱱᱚᱣᱟ ᱦᱩᱭᱱᱟ ᱢᱤᱫᱴᱮᱡ ᱦᱟᱯ ᱴᱳᱱ᱾ F sharp ᱠᱷᱚᱱᱟᱜ G ᱦᱩᱭᱱᱟ ᱢᱤᱫᱴᱮᱡ ᱦᱟᱯ ᱴᱳᱱ᱾ ᱵᱟᱨᱭᱟ ᱦᱟᱯ ᱴᱳᱱ ᱢᱮᱥᱟ ᱠᱟᱛᱮᱫ ᱦᱩᱭᱱᱟ ᱢᱤᱫᱴᱮᱡ ᱯᱷᱩᱞ ᱴᱳᱱ᱾ ᱦᱟᱯ ᱦᱟᱯ ᱢᱮᱥᱟ ᱠᱟᱛᱮᱫ ᱯᱷᱩᱞ ᱦᱩᱭᱱᱟ᱾ ᱛᱟᱦᱚᱞᱮ F ᱠᱷᱚᱱᱟᱜ G ᱦᱩᱭᱱᱟ ᱢᱤᱫᱴᱮᱡ ᱯᱷᱩᱞ ᱴᱳᱱ᱾ ᱮᱭᱵᱟᱨᱮ G ᱠᱷᱚᱱᱟᱜ G sharp, ᱱᱚᱣᱟ ᱢᱤᱫᱴᱮᱡ ᱦᱟᱯ ᱴᱳᱱ᱾ ᱨᱮ G sharp ᱠᱷᱚᱱᱟᱜ A ᱦᱩᱭᱱᱟ ᱢᱤᱫᱴᱮᱡ ᱦᱟᱯ ᱴᱳᱱ᱾ ᱛᱟᱦᱚᱞᱮ ᱵᱟᱨᱭᱟ ᱦᱟᱯ ᱴᱳᱱ ᱢᱮᱥᱟ ᱠᱟᱛᱮᱫ ᱦᱩᱭᱱᱟ ᱯᱷᱩᱞ ᱴᱳᱱ᱾ ᱛᱟᱦᱚᱞᱮ G ᱠᱷᱚᱱᱟᱜ A ᱦᱩᱭᱱᱟ ᱢᱤᱫᱴᱮᱡ ᱯᱷᱩᱞ ᱴᱳᱱ᱾ ᱮᱵᱟᱨᱮ A ᱠᱷᱚᱱᱟᱜ A sharp ᱢᱤᱫᱴᱮᱡ ᱦᱟᱯ ᱴᱳᱱ, A sharp ᱠᱷᱚᱱᱟᱜ ᱟᱵᱟᱨ B ᱦᱩᱭᱱᱟ ᱢᱤᱫᱴᱮᱡ ᱦᱟᱯ ᱴᱳᱱ, ᱵᱟᱨᱭᱟ ᱦᱟᱯ ᱴᱳᱱ ᱢᱮᱥᱟ ᱠᱟᱛᱮᱫ ᱦᱩᱭᱱᱟ ᱢᱤᱫᱴᱮᱡ ᱯᱷᱩᱞ ᱴᱳᱱ᱾ ᱛᱟᱦᱚᱞᱮ A ᱠᱷᱚᱱᱟᱜ B ᱱᱚᱣᱟ ᱢᱤᱫᱴᱮᱡ ᱯᱷᱩᱞ ᱴᱳᱱ᱾ ᱮᱭᱵᱟᱨᱮ B ᱯᱚᱨᱮ ᱫᱚ ᱠᱤᱱᱛᱩ ᱠᱳᱱᱳ ᱨᱚᱠᱚᱢ ᱛᱮ ᱮᱴᱟᱜ ᱠᱳᱱᱳ ᱠᱤᱥ ᱵᱟᱹᱱᱩᱜᱼᱟ, ᱚᱱᱟ ᱠᱷᱟᱹᱛᱤᱨ ᱛᱮ ᱱᱚᱣᱟ ᱡᱟᱦᱟᱸ C ᱦᱩᱭᱩᱜ ᱠᱟᱱᱟ, ᱚᱱᱟ ᱫᱚ ᱦᱩᱭᱱᱟ ᱢᱤᱫᱴᱮᱡ ᱦᱟᱯ ᱴᱳᱱ᱾ ᱛᱟᱦᱚᱞᱮ ᱦᱩᱭᱮᱱ ᱛᱟᱵᱚᱱᱟ ᱟᱵᱚᱣᱟᱜ ᱯᱷᱚᱨᱢᱩᱞᱟ ᱞᱮᱠᱟᱜᱮ two full tone, one half tone, three full tone, ᱟᱨ ᱱᱚᱣᱟ ᱫᱷᱟᱨᱮ ᱢᱤᱫᱴᱮᱡ ᱥᱮᱢᱤ ᱴᱳᱱ ᱥᱮ ᱦᱟᱯ ᱴᱳᱱ᱾ ᱛᱟᱦᱚᱞᱮ ᱱᱚᱝᱠᱟ ᱫᱚ ᱦᱩᱭᱱᱟ ᱪᱮᱫ ᱞᱮᱠᱟ? C scale, C, D, E, F, G, A, B, C᱾